ᱦᱳᱭ, ᱥᱟᱱᱟᱢ ᱠᱚᱜᱮ ᱡᱚᱦᱟᱨ᱾ ᱤᱧ ᱜᱮ ᱫᱤᱞ ᱥᱮ ᱢᱚᱭᱩᱨᱵᱷᱚᱸᱡᱟ ᱜᱟᱹᱭ ᱜᱩᱯᱤ ᱠᱚᱲᱟ᱾ ᱫᱤᱱ ᱜᱮ ᱥᱟᱸᱜᱮ ᱜᱟᱹᱭᱤᱧ ᱜᱩᱯᱤ ᱠᱚᱣᱟ᱾ ᱛᱮᱦᱮᱧ ᱡᱟᱹᱦᱩ ᱜᱟᱹᱭ ᱜᱩᱯᱤᱧ ᱦᱮᱡ ᱟᱠᱟᱱᱟ᱾ ᱜᱟᱹᱭ ᱠᱚ ᱯᱮᱴᱷᱟᱬ ᱠᱚ ᱟᱹᱰᱤ ᱵᱮᱥ ᱠᱚ ᱟᱹᱛᱤᱧ ᱠᱟᱱ ᱛᱤᱧᱟᱹ᱾ ᱟᱹᱛᱤᱧ ᱵᱟᱝ ᱨᱮᱦᱚᱸ ᱡᱟᱹᱦᱩ ᱱᱚᱣᱟ ᱵᱩᱥᱩᱵ ᱠᱚᱠᱚ ᱡᱚᱢᱮᱜᱼᱟ, ᱟᱹᱰᱤ ᱨᱟᱹᱥᱠᱟᱹᱧ ᱵᱩᱡᱷᱟᱹᱣᱟ, ᱵᱟᱠᱚ ᱦᱚᱭᱨᱟᱱᱤᱧ ᱠᱟᱱᱟ᱾ ᱚᱱᱟᱛᱮ ᱱᱚᱝᱠᱟ ᱜᱮ ᱫᱤᱱ ᱜᱮᱠᱚ ᱟᱹᱛᱤᱧ ᱢᱟ, ᱫᱤᱱ ᱜᱮ ᱱᱚᱝᱠᱟ ᱠᱚ ᱡᱚᱢ ᱢᱟ, ᱢᱚᱱᱮ ᱠᱟᱛᱮᱫ ᱟᱞᱚ ᱠᱚ ᱫᱟᱹᱲ ᱢᱟ, ᱤᱱᱟᱹᱠᱷᱟᱱ ᱵᱮᱥᱤᱧ ᱵᱩᱡᱷᱟᱹᱣᱟ᱾ ᱟᱨ ᱱᱚᱰᱮ ᱯᱮ ᱧᱮᱞᱮ ᱠᱟᱱᱟ, ᱢᱤᱫᱴᱟᱹᱝ ᱫᱚ ᱩᱱᱤ ᱡᱚᱢ ᱵᱤᱭᱮᱱ ᱛᱮ ᱜᱤᱛᱤᱡ ᱮᱱᱟ᱾ ᱟᱹᱰᱤ ᱟᱹᱰᱤ ᱫᱷᱚᱱᱭᱚᱵᱟᱫ, ᱱᱚᱝᱠᱟᱱ ᱰᱟᱹᱝᱨᱤ ᱜᱮᱛᱤᱧ ᱫᱚᱨᱠᱟᱨ᱾ ᱟᱨᱦᱚᱧ ᱫᱮᱠᱷᱟᱣ ᱟᱯᱮ ᱠᱟᱱᱟ, ᱱᱩᱭ ᱢᱤᱫᱴᱟᱹᱝ ᱵᱩᱰᱷᱤ ᱟᱭᱳ, ᱵᱩᱰᱷᱤ ᱟᱭᱳ ᱜᱟᱹᱭ, ᱜᱟᱹᱭ ᱱᱩᱭ ᱧᱮᱞᱮ ᱠᱟᱱᱟ ᱯᱮ, ᱱᱩᱭ ᱦᱚᱯᱚᱱ ᱠᱚ ᱡᱚᱢ ᱵᱤ ᱦᱚᱪᱚ ᱠᱟᱛᱮ ᱜᱤᱛᱤᱡ ᱠᱟᱱᱟ, ᱵᱩᱨᱩᱢ ᱮᱱᱟ ᱠᱤᱱ᱾ ᱚᱱᱟᱛᱮ ᱟᱹᱰᱤ ᱨᱟᱹᱥᱠᱟᱹᱧ ᱵᱩᱡᱷᱟᱹᱣᱟ᱾ ᱱᱚᱝᱠᱟ ᱜᱮ ᱫᱤᱱᱟᱹᱢ ᱦᱤᱞᱳᱜ ᱜᱮ ᱟᱞᱚ ᱠᱚ ᱫᱟᱹᱲ ᱢᱟ, ᱱᱚᱝᱠᱟ ᱜᱮᱠᱚ ᱡᱚᱢ ᱢᱟ, ᱱᱚᱝᱠᱟ ᱜᱮᱠᱚ ᱵᱩᱨᱩᱢ ᱠᱚᱜ ᱢᱟ᱾ ᱱᱩᱭ ᱢᱤᱫᱴᱟᱝ ᱠᱚᱲᱟ ᱰᱟᱹᱝᱨᱤ ᱧᱮᱞᱮ ᱠᱟᱱᱟ ᱯᱮ, ᱱᱩᱭ ᱫᱚ ᱠᱚᱲᱟ ᱰᱟᱹᱝᱨᱤ ᱠᱟᱱᱟᱭ᱾ ᱱᱩᱭ ᱦᱚᱸ ᱡᱚᱢ ᱡᱚᱢ ᱛᱮ ᱦᱟᱱᱮ ᱵᱤᱭᱮᱱᱟ, ᱞᱟᱡ ᱠᱚ ᱯᱷᱩᱞᱟᱹᱣ ᱮᱱ ᱛᱟᱭᱟ, ᱟᱨᱟᱢ ᱟᱠᱟᱱᱟ ᱱᱤᱛᱚᱜ᱾ ᱡᱟᱹᱣ ᱜᱤᱛᱤᱡ ᱡᱤᱨᱟᱹᱣ, ᱵᱩᱨᱩᱢ ᱡᱤᱨᱟᱹᱣ ᱟᱠᱟᱱᱟ᱾ ᱱᱚᱝᱠᱟ ᱜᱮ ᱵᱮᱥ᱾ ᱟᱨ ᱱᱩᱠᱩ ᱠᱚᱫᱚ ᱟᱹᱣᱨᱤ ᱠᱚ ᱡᱚᱢ ᱯᱚᱴᱟᱜᱼᱟ᱾ ᱱᱩᱠᱩ ᱯᱮ ᱧᱮᱞ ᱫᱟᱲᱮ ᱠᱚ ᱠᱟᱱᱟ, ᱱᱩᱠᱩ ᱥᱟᱹᱨᱫᱤ ᱠᱚ ᱪᱷᱩᱴᱟᱹᱣ ᱟᱠᱟᱱᱟ᱾ ᱡᱮ ᱞᱟᱡ ᱠᱚᱫᱚ ᱯᱷᱩᱞᱟᱹᱣ ᱤᱫᱤ ᱟᱠᱟᱱ ᱛᱟᱠᱚᱣᱟ᱾ ᱡᱮ ᱵᱤ ᱨᱮᱭᱟᱜ ᱟᱥᱟ ᱜᱮ ᱢᱮᱱᱟᱜᱼᱟ, ᱞᱚᱜᱚᱱ ᱜᱮᱠᱚ ᱵᱤᱜᱼᱟ᱾ ᱱᱚᱝᱠᱟ ᱜᱮ ᱫᱤᱱᱟᱹᱢ ᱦᱤᱞᱳᱜ ᱜᱮ ᱟᱹᱛᱤᱧ ᱯᱮ, ᱟᱞᱚᱯᱮ ᱦᱚᱭᱨᱟᱱᱤᱧᱟ᱾ ᱤᱧ ᱫᱚ ᱥᱟᱸᱜᱮ ᱜᱟᱹᱭ ᱜᱩᱯᱤ ᱠᱚᱲᱟ, ᱜᱟᱹᱭ ᱜᱩᱯᱤ ᱠᱚᱲᱟ, ᱯᱟᱴᱷᱟᱱ ᱜᱩᱯᱤ ᱠᱚᱲᱟ᱾ ᱱᱚᱝᱠᱟ ᱜᱮ ᱤᱱᱟᱹᱠᱷᱟᱱ ᱫᱤᱱ ᱜᱤᱧ ᱟᱹᱜᱩ ᱯᱮᱭᱟ, ᱫᱤᱱ ᱜᱮ ᱱᱚᱝᱠᱟ ᱜᱤᱧ ᱡᱚᱢ ᱵᱤ ᱦᱚᱪᱚ ᱯᱮᱭᱟ᱾ ᱟᱯᱮ ᱦᱚᱸ ᱨᱟᱹᱥᱠᱟᱹ ᱨᱮᱜᱮ, ᱤᱧ ᱦᱚᱸ ᱨᱟᱹᱥᱠᱟᱹ ᱨᱮᱜᱮ᱾ ᱟᱨ ᱱᱩᱠᱩ ᱠᱤᱥᱟᱹᱬ ᱠᱚᱦᱚᱸ ᱨᱟᱹᱥᱠᱟᱹ ᱨᱮᱜᱮᱧ ᱫᱚᱦᱚ ᱠᱚᱣᱟ᱾ ᱤᱧ ᱜᱮ ᱥᱟᱸᱜᱮ ᱜᱟᱹᱭ ᱯᱮᱴᱷᱟᱬ ᱜᱩᱯᱤ ᱠᱚᱲᱟ᱾